ᱡᱚᱦᱟᱨ ᱜᱮ ᱥᱟᱱᱟᱢ ᱠᱚ᱾ ᱛᱮᱦᱮᱧ ᱵᱚ ᱦᱮᱡ ᱟᱠᱟᱱᱟ ᱛᱮᱦᱮᱧ ᱠᱷᱚᱨᱫᱟ ᱦᱚᱱᱚᱛ ᱨᱮ ᱛᱮᱦᱮᱧ ᱢᱤᱫᱴᱟᱝ ᱟᱹᱰᱤ ᱢᱟᱨᱟᱝ ᱢᱤᱪᱷᱤᱞ ᱦᱩᱭᱩᱜ ᱠᱟᱱᱟ᱾ ᱟᱵᱚ ᱟᱹᱫᱤᱵᱟᱹᱥᱤ ᱠᱚᱣᱟᱜ ᱟᱠᱚᱣᱟᱜ ᱦᱚᱠ ᱟᱹᱭᱫᱟᱹᱨᱤ, ᱟᱠᱚᱣᱟᱜ ᱡᱚᱝᱜᱚᱞ ᱡᱚᱢᱤ ᱚᱫᱷᱤᱠᱟᱨ ᱠᱷᱟᱹᱛᱤᱨ ᱛᱮᱠᱚ ᱥᱮᱴᱮᱨ ᱟᱠᱟᱱᱟ ᱠᱚ᱾ ᱛᱮᱦᱮᱧ ᱥᱚᱨᱠᱟᱨ ᱴᱷᱮᱱ ᱟᱠᱚᱣᱟᱜ ᱟᱨᱫᱟᱥ ᱠᱚ ᱫᱟᱹᱠᱷᱤᱞ ᱞᱟᱹᱜᱤᱫ ᱛᱮᱠᱚ ᱥᱮᱴᱮᱨ ᱟᱠᱟᱱᱟ᱾ ᱧᱮᱞ ᱠᱚᱣᱟ ᱵᱚᱱ ᱛᱮᱦᱮᱧ ᱟᱠᱚᱣᱟᱜ ᱢᱤᱪᱷᱤᱞ ᱛᱤᱱᱟᱹᱜ ᱡᱚᱢᱚᱠ ᱟᱨ ᱛᱤᱱᱟᱹᱜ ᱟᱠᱚᱣᱟᱜ ᱦᱚᱠ ᱟᱹᱭᱫᱟᱹᱨᱤ ᱧᱟᱢ ᱞᱟᱹᱜᱤᱫ ᱛᱮ ᱥᱚᱨᱠᱟᱨ ᱴᱷᱮᱱ ᱟᱹᱨᱡᱤ ᱞᱟᱹᱜᱤᱫ ᱛᱮᱠᱚ ᱥᱮᱴᱮᱨ ᱟᱠᱟᱱᱟ᱾ ᱛᱮᱦᱮᱧ ᱵᱚᱱ ᱧᱮᱞᱮᱫ ᱠᱚᱣᱟ, ᱛᱮᱦᱮᱧ ᱱᱤᱛᱚᱜ ᱵᱚᱱ ᱧᱮᱞᱮᱫ ᱠᱚᱣᱟ ᱨᱮᱞᱤ ᱠᱚ ᱮᱦᱚᱵ ᱟᱠᱟᱫᱼᱟ, ᱪᱟᱞᱟᱜ ᱠᱟᱱᱟ ᱠᱚᱞᱮᱠᱴᱚᱨ ᱚᱯᱷᱤᱥ ᱟᱨ ᱚᱸᱰᱮ ᱟᱠᱚᱣᱟᱜ ᱫᱟᱹᱠᱷᱤᱞ ᱥᱟᱠᱟᱢ ᱠᱚ ᱮᱢᱟ᱾ ᱨᱮᱞᱤ ᱠᱚ ᱮᱦᱚᱵ ᱟᱠᱟᱫᱼᱟ ᱠᱚ, ᱵᱟᱹᱭ ᱵᱟᱹᱭ ᱛᱮ ᱠᱚᱞᱮᱠᱴᱚᱨ ᱚᱯᱷᱤᱥ ᱢᱚᱦᱰᱟ ᱠᱚ ᱮᱦᱚᱵ ᱟᱠᱟᱱᱟ ᱠᱚ᱾ ᱟᱵᱚ ᱥᱟᱱᱛᱟᱲ, ᱟᱵᱚᱣᱟᱜ ᱦᱚᱠ ᱟᱹᱭᱫᱟᱹᱨᱤ, ᱟᱵᱚᱣᱟᱜ ᱵᱤᱨ ᱡᱚᱝᱜᱚᱞ ᱡᱚᱢᱤᱱ, ᱡᱚᱞ ᱡᱚᱢᱤᱱ ᱞᱟᱹᱜᱤᱫ ᱛᱮᱠᱚ ᱚᱰᱚᱠ ᱟᱠᱟᱱᱟ ᱠᱚ᱾ ᱱᱤᱛᱚᱜ ᱡᱟᱦᱟᱸ ᱟᱵᱚ ᱥᱚᱨᱠᱟᱨ ᱵᱟᱡᱟᱨ ᱱᱟᱜᱟᱨ ᱨᱮ ᱪᱮᱫ ᱞᱮᱠᱟᱭ ᱦᱚᱞᱚ ᱠᱚᱪᱚᱭᱮᱫ ᱵᱚᱱᱟ, ᱚᱱᱟ ᱨᱮᱭᱟᱜ ᱯᱨᱚᱛᱤᱵᱟᱫ ᱞᱟᱹᱜᱤᱫ ᱛᱮᱠᱚ ᱚᱰᱚᱠ ᱟᱠᱟᱱᱟ ᱟᱭᱢᱟ ᱵᱚᱭᱦᱟ ᱵᱩᱦᱤᱱ ᱠᱚ᱾ ᱧᱮᱞᱮᱫ ᱠᱚᱣᱟ ᱵᱚᱱ ᱟᱵᱚ ᱵᱷᱩᱵᱽᱱᱮᱥᱚᱨ ᱢᱩᱞᱩᱠ ᱪᱚᱱᱫᱚᱠᱟ ᱮᱨᱤᱭᱟ ᱨᱤᱱ ᱦᱚᱲ ᱠᱚ, ᱚᱸᱰᱮ ᱦᱚᱸ ᱡᱮᱢᱚᱱ ᱥᱚᱨᱠᱟᱨ ᱵᱤᱥᱛᱷᱟᱯᱤᱛᱮᱫ ᱠᱚᱣᱟᱭ, ᱩᱱᱠᱩ ᱚᱱᱟ ᱨᱮᱭᱟᱜ ᱩᱱᱟᱹᱜ ᱩᱥᱟᱹᱫ ᱤᱫᱤ ᱠᱟᱛᱮ ᱠᱷᱚᱨᱫᱟ ᱡᱮᱞᱟ ᱠᱚᱞᱮᱠᱴᱚᱨ ᱴᱷᱮᱱ ᱠᱚ ᱥᱮᱴᱮᱨ ᱟᱠᱟᱱᱟ᱾ ᱱᱤᱛᱚᱜ ᱨᱮᱞᱤ ᱦᱟᱸᱜ ᱠᱚ ᱚᱰᱚᱠ ᱟᱠᱟᱱᱟ ᱠᱚ, ᱟᱨᱚ ᱠᱚ ᱦᱤᱡᱩᱜ ᱠᱟᱱ ᱜᱮᱭᱟ ᱠᱚ᱾ ᱧᱮᱞᱮᱫ ᱠᱚᱣᱟ ᱵᱚᱱ, ᱟᱠᱚᱣᱟᱜ ᱦᱚᱠ ᱟᱹᱭᱫᱟᱹᱨᱤ ᱞᱟᱹᱜᱤᱫ ᱛᱮ ᱢᱤᱫᱴᱟᱝ ᱨᱮᱞᱤ ᱪᱟᱹᱞᱩ ᱟᱠᱟᱱᱟ, ᱢᱟᱨᱟᱝ ᱢᱤᱪᱷᱤᱞ ᱪᱟᱹᱞᱩ ᱟᱠᱟᱱᱟ ᱡᱚᱝᱜᱚᱞ ᱡᱚᱢᱤᱱ ᱚᱫᱷᱤᱠᱟᱨ ᱨᱮᱱᱟᱜ ᱦᱚᱠ ᱟᱹᱭᱫᱟᱹᱨᱤ ᱤᱫᱤ ᱠᱟᱛᱮᱫ ᱢᱤᱫ ᱢᱤᱪᱷᱤᱞ ᱚᱰᱚᱠ ᱟᱠᱟᱱᱟ᱾ ᱜᱚᱢᱠᱮ, ᱞᱟᱹᱭ ᱯᱮ, ᱛᱮᱦᱮᱧ ᱟᱯᱮᱭᱟᱜ ᱦᱚᱠ ᱟᱹᱭᱫᱟᱹᱨᱤ ᱤᱫᱤ ᱠᱟᱛᱮ ᱛᱮᱦᱮᱧ ᱠᱷᱚᱨᱫᱟ ᱯᱮ ᱥᱮᱴᱮᱨ ᱟᱠᱟᱱᱟ, ᱠᱚᱞᱮᱠᱴᱚᱨ ᱚᱯᱷᱤᱥ ᱯᱮ ᱜᱷᱮᱨᱟᱣ ᱠᱟᱜᱼᱟ᱾ ᱤᱧ ᱫᱚ ᱦᱩᱭᱩᱜ ᱠᱟᱱᱟ ᱥᱟᱞᱚ ᱢᱟᱨᱟᱱᱰᱤ, ᱳᱰᱤᱥᱟ ᱟᱹᱫᱤᱵᱟᱹᱥᱤ ᱚᱫᱷᱤᱠᱟᱨ ᱢᱚᱧᱪᱚ ᱨᱤᱱᱤᱡ ᱨᱟᱡᱽᱡᱚ ᱥᱚᱢᱯᱟᱫᱚᱠ᱾ ᱛᱮᱦᱮᱧ ᱡᱟᱦᱟᱸ ᱡᱚᱝᱜᱚᱞ ᱚᱫᱷᱤᱠᱟᱨ ᱟᱭᱤᱱ ᱦᱮᱡ ᱟᱠᱟᱱᱟ, ᱱᱚᱣᱟ ᱫᱚ ᱵᱷᱟᱨᱚᱛ ᱥᱚᱨᱠᱟᱨ ᱟᱡᱟᱜ ᱵᱷᱩᱞ ᱢᱟᱱᱟᱣ ᱠᱟᱛᱮ, ᱤᱠᱟᱹ ᱠᱚᱭ ᱠᱟᱛᱮ ᱱᱚᱣᱟ ᱟᱭᱤᱱ ᱫᱚᱭ ᱵᱮᱱᱟᱣ ᱠᱮᱜᱼᱟ᱾ ᱱᱚᱣᱟ ᱟᱭᱤᱱ ᱫᱚ 1980 ᱢᱚᱥᱤᱦᱟ ᱡᱮ ᱡᱚᱝᱜᱚᱞ ᱥᱚᱝᱨᱚᱠᱷᱚᱱ ᱟᱭᱤᱱ ᱦᱩᱭᱱᱟ, ᱚᱱᱟ ᱛᱮᱫᱚ ᱦᱚᱲ ᱚᱛ ᱦᱟᱥᱟ ᱨᱮᱱᱟᱜ ᱟᱹᱭᱫᱟᱹᱨᱤ ᱵᱟᱠᱚ ᱧᱟᱢᱮᱫ ᱛᱟᱦᱮᱸᱫ᱾ ᱱᱚᱣᱟ ᱡᱚᱝᱜᱚᱞ ᱚᱫᱷᱤᱠᱟᱨ ᱦᱮᱡ ᱮᱱᱛᱮ ᱥᱚᱨᱠᱟᱨᱮ ᱢᱮᱱᱮᱜᱼᱟ, ᱱᱚᱣᱟ ᱫᱚ ᱟᱹᱰᱤ ᱜᱟᱱ ᱵᱟᱹᱲᱤᱡ ᱟᱠᱟᱱᱟ, ᱡᱟᱦᱟᱸᱭ ᱵᱤᱨ ᱵᱩᱨᱩ ᱠᱚ ᱦᱚᱲ ᱚᱛ ᱦᱟᱥᱟ ᱠᱚ ᱪᱟᱥᱮᱜᱼᱟ᱾ ᱚᱱᱟᱛᱮ ᱜᱨᱟᱢ ᱥᱚᱵᱷᱟ ᱨᱮᱱᱟᱜ ᱚᱫᱷᱤᱠᱟᱨ ᱠᱚ ᱮᱢᱟᱫ ᱠᱚᱣᱟ, ᱜᱨᱟᱢ ᱥᱚᱵᱷᱟ ᱱᱤᱥᱯᱚᱛᱤ ᱛᱮ ᱟᱠᱚ ᱚᱛ ᱦᱟᱥᱟ ᱠᱚ ᱯᱟᱴᱟ ᱯᱟᱨᱪᱟᱭᱟ ᱮᱵᱚᱝ ᱵᱮᱠᱛᱤᱜᱚᱛᱚ ᱚᱫᱷᱤᱠᱟᱨ 4 ᱦᱮᱠᱴᱚᱨ, ᱢᱟᱱᱮ 9 ᱮᱠᱚᱨ ᱠᱷᱚᱱ ᱰᱷᱮᱨ 10 ᱮᱠᱚᱨ ᱫᱷᱟᱹᱨᱤᱡ ᱠᱚ ᱯᱟᱴᱟ ᱠᱚ ᱧᱟᱢᱟ ᱮᱵᱚᱝ ᱜᱳᱥᱴᱤ ᱚᱫᱷᱤᱠᱟᱨ ᱠᱚ ᱧᱟᱢᱟ᱾ ᱠᱤᱱᱛᱩ ᱥᱚᱨᱠᱟᱨ ᱪᱮᱫ ᱮ ᱪᱤᱠᱟᱹᱭᱟ? ᱴᱩᱲᱚᱝᱜᱚ ᱢᱤᱫᱴᱟᱝ ᱟᱹᱛᱩ, ᱚᱱᱟ ᱨᱟᱡᱽ ᱚᱢᱚᱞ ᱠᱷᱚᱱ ᱦᱚᱲ ᱢᱮᱱᱟᱜ ᱠᱚᱣᱟ, ᱚᱸᱰᱮ ᱠᱷᱚᱱ ᱦᱚᱲ ᱞᱟᱜᱟ ᱞᱟᱹᱜᱤᱫ ᱛᱮ ᱯᱟᱹᱪᱨᱤ ᱮᱥᱮᱫ ᱠᱚᱣᱟᱭ ᱦᱚᱲ, ᱵᱟᱹᱭ ᱵᱟᱹᱭ ᱛᱮ ᱯᱟᱹᱪᱨᱤ ᱮᱥᱮᱫ ᱠᱟᱛᱮ ᱛᱟᱭᱚᱢ ᱛᱮ ᱵᱤᱨ ᱡᱟᱱᱣᱟᱨ ᱞᱮᱠᱟᱭ ᱡᱷᱚᱲᱟ ᱠᱚᱣᱟ᱾ ᱱᱚᱜᱼᱚ ᱱᱚᱝᱠᱟᱱ ᱚᱛᱛᱟᱪᱟᱨ ᱦᱩᱭᱩᱜ ᱠᱟᱱᱟ, ᱚᱱᱭᱟᱭ ᱦᱩᱭᱩᱜ ᱠᱟᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱠᱮᱱᱫᱨᱚ ᱥᱚᱨᱠᱟᱨ ᱡᱮ ᱡᱚᱝᱜᱚᱞ ᱚᱫᱷᱤᱠᱟᱨ ᱟᱭᱤᱱ ᱟᱠᱨᱚᱢᱚᱱ ᱞᱟᱹᱜᱤᱫ ᱡᱚᱝᱜᱚᱞ ᱥᱚᱝᱨᱚᱠᱷᱚᱱ ᱵᱤᱞ 2023 ᱮ ᱟᱹᱜᱩ ᱟᱠᱟᱫ, ᱱᱚᱣᱟ ᱦᱚᱸ ᱯᱩᱨᱟᱹ ᱵᱟᱹᱛᱤᱞᱚᱜ ᱢᱟ᱾ ᱟᱨ ᱡᱟᱦᱟᱸ ᱜᱮ ᱡᱚᱝᱜᱚᱞ ᱡᱚᱢᱤ ᱨᱮ ᱫᱚᱠᱷᱚᱞ ᱢᱮᱱᱟᱜ ᱠᱚᱣᱟ, ᱩᱱᱠᱩ ᱚᱫᱷᱤᱠᱟᱨ ᱠᱚ ᱧᱟᱢ ᱢᱟ᱾ ᱟᱨ ᱱᱚᱣᱟ ᱠᱷᱚᱨᱫᱟ ᱡᱤᱞᱟ ᱨᱮ ᱵᱷᱩᱵᱽᱱᱮᱥᱚᱨ ᱥᱚᱦᱚᱨ ᱥᱮ ᱴᱟᱣᱩᱱ, ᱱᱚᱣᱟ ᱨᱮᱱᱟᱜ ᱵᱤᱠᱟᱥ ᱞᱟᱹᱜᱤᱫ ᱛᱮ, ᱱᱚᱣᱟ ᱞᱟᱦᱟᱱᱛᱤ ᱞᱟᱹᱜᱤᱫ ᱡᱚᱛᱚ ᱦᱚᱲᱟᱜ ᱡᱚᱢᱤ ᱯᱟᱴᱟ, ᱡᱮ ᱚᱲᱟᱜ ᱫᱩᱣᱟᱹᱨ ᱯᱟᱴᱟ ᱦᱚᱸ, ᱡᱟᱦᱟᱸ ᱪᱟᱥ ᱡᱚᱢᱤ ᱯᱟᱴᱟ ᱦᱚᱸᱭ ᱠᱮᱱᱥᱮᱞᱮᱜᱼᱟ, ᱡᱟᱦᱟᱸᱭ ᱵᱟᱹᱛᱤᱞ ᱟᱠᱟᱫ ᱚᱱᱟ ᱯᱟᱴᱟ ᱦᱚᱸ ᱮᱢ ᱨᱩᱣᱟᱹᱲ ᱟᱠᱚ ᱢᱟ᱾ ᱵᱤᱞᱰᱚᱨ ᱨᱟᱡᱽ, ᱢᱟᱯᱷᱤᱭᱟ ᱨᱟᱡᱽ ᱵᱚᱱᱫ ᱠᱟᱛᱮ ᱦᱚᱲᱟᱜ ᱚᱫᱷᱤᱠᱟᱨ ᱮᱢ ᱞᱟᱹᱜᱤᱫ ᱫᱟᱹᱵᱤ ᱞᱮ ᱫᱚᱦᱚ ᱟᱠᱟᱫᱼᱟ᱾ ᱟᱨ ᱪᱟᱥ ᱦᱟᱥᱟ ᱡᱟᱦᱟᱸ ᱱᱚᱣᱟ ᱡᱤᱞᱟ ᱨᱮ ᱢᱮᱱᱟᱜᱼᱟ, ᱚᱱᱟ ᱠᱤᱥᱚᱢ ᱫᱚ ᱟᱞᱚᱭ ᱵᱚᱫᱚᱞ ᱢᱟ, ᱱᱚᱣᱟ ᱦᱚᱸ ᱟᱞᱮᱭᱟᱜ ᱫᱟᱹᱵᱤ ᱠᱟᱱᱟ᱾ ᱛᱚ ᱡᱚᱝᱜᱚᱞ ᱚᱫᱷᱤᱠᱟᱨ ᱡᱩᱫᱤ ᱠᱚ ᱠᱷᱩᱨᱱᱚᱭᱟ, ᱛᱟᱦᱞᱮ ᱟᱜᱟᱢᱤ ᱫᱤᱱ ᱨᱮ ᱥᱟᱨᱟ ᱩᱲᱤᱥᱥᱟ ᱨᱮᱫᱚ ᱵᱟᱝ, ᱥᱟᱨᱟ ᱵᱷᱟᱨᱚᱛ ᱨᱮ ᱡᱩᱞᱩᱜᱼᱟ ᱥᱮᱸᱜᱮᱞ, ᱡᱩᱞᱩᱜᱼᱟ ᱟᱱᱫᱳᱞᱚᱱ ᱦᱩᱭᱩᱜᱼᱟ᱾ ᱡᱤᱱᱫᱟᱵᱟᱫ, ᱡᱤᱱᱫᱟᱵᱟᱫ᱾ ᱩᱲᱤᱥᱥᱟ ᱯᱚᱱᱚᱛ ᱠᱷᱚᱨᱫᱟ ᱦᱚᱱᱚᱛ ᱨᱮ ᱱᱤᱛᱚᱜ ᱢᱤᱫᱴᱟᱝ ᱢᱟᱨᱟᱝ ᱢᱤᱪᱷᱤᱞ ᱪᱟᱹᱞᱩ ᱟᱠᱟᱱᱟ᱾ ᱟᱯᱱᱟᱨᱟᱜ ᱦᱚᱠ ᱟᱹᱭᱫᱟᱹᱨᱤ ᱟᱨ ᱡᱚᱝᱜᱚᱞ ᱡᱚᱢᱤᱱ ᱚᱫᱷᱤᱠᱟᱨ ᱤᱫᱤ ᱠᱟᱛᱮ ᱱᱤᱛᱚᱜ ᱥᱟᱱᱛᱟᱲ ᱠᱚ ᱨᱟᱸᱜᱟᱣ ᱛᱟᱛᱟᱣ ᱟᱠᱟᱱᱟ᱾ ᱱᱩᱠᱩ ᱫᱚᱠᱚ ᱦᱩᱭᱩᱜ ᱠᱟᱱᱟ ᱟᱵᱚ ᱵᱷᱩᱵᱽᱱᱮᱥᱚᱨ ᱢᱩᱞᱩᱠ, ᱪᱚᱱᱫᱚᱠᱟ ᱢᱩᱞᱩᱠ ᱨᱤᱱ᱾ ᱟᱨ ᱱᱤᱛᱚᱜ ᱠᱚᱞᱮᱠᱴᱚᱨ ᱚᱯᱷᱤᱥ ᱢᱚᱦᱰᱟ ᱠᱚ ᱪᱟᱞᱟᱜ ᱠᱟᱱᱟ ᱠᱚ ᱢᱟᱨᱟᱝ ᱢᱤᱪᱷᱤᱞ ᱟᱛᱮ ᱟᱠᱚᱣᱟᱜ ᱫᱟᱹᱵᱤ ᱥᱟᱠᱟᱢ ᱮᱢ ᱞᱟᱹᱜᱤᱫ ᱛᱮ᱾ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱡᱚᱱ ᱟᱹᱫᱤᱵᱟᱹᱥᱤ ᱠᱚᱠᱚ ᱡᱟᱣᱨᱟ ᱟᱠᱟᱱᱟ ᱟᱠᱚᱣᱟᱜ ᱦᱚᱠ ᱟᱹᱭᱫᱟᱹᱨᱤ ᱠᱷᱚᱡᱚᱜ ᱞᱟᱹᱜᱤᱫ ᱛᱮ᱾ ᱱᱤᱛᱚᱜ ᱥᱚᱨᱠᱟᱨ ᱪᱮᱫ ᱞᱮᱠᱟ ᱵᱟᱡᱟᱨ ᱱᱟᱜᱟᱨ ᱠᱷᱚᱱ ᱞᱟᱜᱟ ᱚᱰᱚᱠᱮᱫ ᱠᱟᱱᱟ, ᱚᱱᱟ ᱨᱮᱭᱟᱜ ᱦᱚᱞᱚ ᱠᱚᱪᱚ ᱤᱫᱤ ᱠᱟᱛᱮ ᱱᱤᱛᱚᱜ ᱡᱚᱛᱚ ᱥᱟᱱᱛᱟᱲ ᱠᱚ ᱠᱷᱮᱨᱣᱟᱲ ᱠᱚ, ᱞᱟᱲᱠᱟ ᱢᱩᱸᱰᱟᱹ ᱢᱟᱦᱞᱮ ᱡᱚᱛᱚ ᱠᱚ ᱛᱟᱛᱟᱣ ᱟᱠᱟᱱᱟ ᱠᱚ᱾ ᱡᱟᱦᱟᱸ ᱤᱫᱤ ᱛᱮ ᱛᱮᱦᱮᱧ ᱨᱟᱡᱽ ᱰᱟᱦᱟᱨ ᱨᱮᱠᱚ ᱟᱬᱜᱚ ᱟᱠᱟᱱᱟ᱾ ଆରେ ମୋଦି ସରକାର ଜଙ୍ଗଲ ଜମି ପଟ୍ଟା ଉଚ୍ଛେଦ କରିବ ନାହିଁ। ଆରେ ମୋଦି ସରକାର ଜଙ୍ଗଲ ଜମି ପଟ୍ଟା ଉଚ୍ଛେଦ କରିବା ଚଳିବ ନାହିଁ। ଆରେ ଯଦି ଚଳିବ, ରାସ୍ତାଘାଟରେ ନିଆଁ ଜଳିବ। ଆରେ ଯଦି ଚଳିବ, ରାସ୍ତାଘାଟରେ ନିଆଁ ଜଳିବ। ᱠᱚ ᱛᱟᱛᱟᱣ ᱠᱟᱱᱟ ᱨᱟᱡᱽᱜᱟᱲ ᱥᱟᱶᱛᱮ ᱮᱴᱟᱜ ᱢᱩᱞᱩᱠ ᱠᱚᱨᱮ ᱦᱚᱸ, ᱮᱴᱟᱜ ᱯᱚᱱᱚᱛ ᱠᱚᱨᱮ ᱦᱚᱸ᱾ ᱛᱮᱦᱮᱧ ᱩᱲᱤᱥᱥᱟ ᱡᱟᱠ ᱨᱮᱱ ᱟᱹᱫᱤᱵᱟᱹᱥᱤ ᱠᱚ ᱱᱤᱛᱚᱜ ᱱᱚᱜᱼᱚ ᱱᱚᱝᱠᱟᱱ ᱦᱟᱞᱮ ᱦᱟᱨᱠᱟᱛ ᱤᱫᱤ ᱠᱟᱛᱮ ᱱᱤᱛᱚᱜ ᱜᱚᱴᱟ ᱯᱟᱲᱟ ᱨᱮ ᱛᱟᱛᱟᱣ ᱚᱨᱥᱚᱝ ᱧᱮᱞᱚᱜ ᱠᱟᱱᱟ᱾ ᱟᱨ ᱱᱟᱛᱮ ᱠᱮᱱᱫᱨᱚ ᱥᱚᱨᱠᱟᱨᱟᱜ ᱡᱟᱦᱟᱸ UCC ᱟᱭᱤᱱ ᱞᱟᱹᱜᱩ ᱵᱤᱨᱩᱫᱷ ᱠᱚᱨᱮᱱᱟᱜ ᱡᱟᱦᱟᱸ ᱚᱨᱥᱚᱝ ᱯᱟᱲᱟᱣ ᱟᱠᱟᱱᱟ, ᱡᱟᱦᱟᱸ ᱤᱫᱤ ᱛᱮ ᱱᱤᱛᱚᱜ ᱜᱚᱴᱟ ᱯᱟᱠᱟᱲ ᱨᱮ ᱟᱵᱚ ᱟᱹᱫᱤᱵᱟᱹᱥᱤ ᱠᱷᱮᱨᱣᱟᱲ ᱠᱚ ᱱᱤᱛᱚᱜ ᱛᱟᱛᱟᱣ ᱨᱮᱜᱮ ᱢᱮᱱᱟᱜ ᱟᱠᱟᱫ ᱠᱚᱣᱟ᱾ ᱱᱚᱣᱟ ᱤᱫᱤ ᱠᱟᱛᱮ ᱟᱨᱦᱚᱸ ᱱᱚᱝᱠᱟ ᱜᱮᱵᱚ ᱛᱟᱦᱮᱱ ᱢᱟ, ᱛᱟᱭᱚᱢ ᱢᱟᱲᱟᱝ ᱟᱨ ᱵᱚ ᱧᱮᱞ ᱠᱚᱣᱟ ᱛᱟᱭᱚᱢ ᱵᱤᱫᱟᱹᱞ ᱪᱮᱫ ᱠᱚ ᱟᱠᱚᱣᱟᱜ ᱢᱚᱱᱚᱛ ᱠᱚ ᱮᱢᱮᱜᱼᱟ ᱠᱚ ᱟᱨ ᱠᱚᱞᱮᱠᱴᱚᱨ ᱚᱯᱷᱤᱥ ᱠᱷᱚᱱ ᱦᱮᱡ ᱠᱟᱛᱮ ᱪᱮᱫ ᱠᱚ ᱱᱚᱣᱟ ᱨᱮᱡᱟᱞᱴ ᱠᱚ ᱧᱟᱢᱮᱜᱼᱟ, ᱚᱱᱟ ᱠᱚᱵᱚ ᱧᱮᱞ ᱥᱟᱸᱜᱮ ᱠᱚᱢᱟ᱾ ଇନକ୍ବିଲାବ ଜିନ୍ଦାବାଦ। ଜିନ୍ଦାବାଦ, ଜିନ୍ଦାବାଦ। ଜଙ୍ଗଲ ଅଧିକାର ଉପରେ ଆକ୍ରମଣ ବନ୍ଦ କର। ବନ୍ଦ କର, ବନ୍ଦ କର। ଜଙ୍ଗଲ ଅଧିକାର ଉପରେ ଆକ୍ରମଣ ଚଳିବ ନାହିଁ। ସମସ୍ତେ ବ୍ୟାନର ପଛକୁ ଆସନ୍ତୁ, ବ୍ୟାନର ପଛକୁ ଏମିତି ସାମ୍ନାରେ ରୁହନ୍ତୁ ନାହିଁ। ଆମେ ଆନ୍ଦୋଳନ ପାଇଁ ଆସିଛନ୍ତି, ଦେଖିବା ପାଇଁ ନାହିଁ। ଇନକ୍ବିଲାବ ଜିନ୍ଦାବାଦ। ଜିନ୍ଦାବାଦ, ଜିନ୍ଦାବାଦ। ଇନକ୍ବିଲାବ ଜିନ୍ଦାବାଦ। ଜିନ୍ଦାବାଦ, ଜିନ୍ଦାବାଦ। ଜଙ୍ଗଲ ଅଧିକାରରେ ସମସ୍ତଙ୍କୁ ପଟ୍ଟା ଦେବା ଆମର ଦାବି। ଆରେ ଜଙ୍ଗଲ ବିଭାଗର ଦାଦାଗିରି ବନ୍ଦ କର। ଜଙ୍ଗଲ ଅଧିକାର 2006 ପରେ ଜଙ୍ଗଲ ବିଭାଗର ଦାଦାଗିରି ଚଳିବ ନାହିଁ। ଜଙ୍ଗଲ ଅଧିକାର ଦେବା ଆମର ଦାବି। ଜଙ୍ଗଲ ଅଧିକାର ତୁରନ୍ତ ଦେବା ଆମର ଦାବି। ᱟᱨ ᱛᱮᱦᱮᱧ ᱡᱮ ᱛᱮᱦᱮᱧ ᱠᱷᱚᱨᱫᱟ ᱠᱚᱞᱮᱠᱴᱚᱨ ᱚᱯᱷᱤᱥ ᱯᱮ ᱜᱷᱮᱨᱟᱣ ᱠᱟᱜᱼᱟ, ᱚᱱᱟ ᱨᱮᱭᱟᱜ ᱩᱫᱽᱫᱮᱥ ᱵᱤᱱ ᱞᱟᱹᱭᱟ? ᱞᱟᱹᱭ ᱵᱤᱱ᱾ ᱟᱪᱪᱷᱟ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱵᱤᱱᱫᱨᱚ ᱴᱩᱰᱩ᱾ ᱟᱹᱞᱤᱧ ᱠᱩᱲᱤᱵᱷᱟᱹᱨᱤ ᱛᱟᱹᱞᱤᱧ ᱚᱲᱟᱜ᱾ ᱟᱹᱞᱤᱧᱟᱜ ᱵᱞᱚᱠ ᱫᱚ ᱦᱩᱭᱩᱜ ᱠᱟᱱᱟ ᱵᱷᱩᱵᱚᱱᱮᱥᱚᱨ᱾ ᱛᱮᱬᱩ ᱱᱤᱛᱚᱜ ᱩᱱᱟᱹᱜ ᱞᱟᱹᱭ ᱠᱟᱛᱮ ᱨᱮᱦᱚᱸ ᱜᱮ ᱡᱟᱦᱟᱸ ᱱᱤᱛᱚᱜ ᱚᱵᱚᱥᱛᱟ ᱪᱟᱹᱞᱩ ᱟᱠᱟᱫᱼᱟᱭ ᱠᱮᱱᱫᱨᱚ ᱥᱚᱨᱠᱟᱨ ᱮᱵᱚᱝ ᱨᱟᱡᱽᱡᱚ ᱥᱚᱨᱠᱟᱨ, ᱪᱮᱫ ᱠᱟᱛᱷᱟ ᱦᱚᱸ ᱵᱟᱹᱠᱤᱱ ᱟᱸᱡᱚᱢᱮᱜᱼᱟ᱾ ᱱᱚᱝᱠᱟᱛᱮ ᱟᱞᱮ ᱱᱩᱱᱟᱹᱜ ᱞᱮ ᱞᱟᱹᱲᱦᱟᱹᱭ ᱞᱮ ᱡᱟᱹᱨᱤ ᱫᱚᱦᱚ ᱟᱠᱟᱫ ᱨᱮᱦᱚᱸ ᱜᱮ ᱱᱤᱛᱚᱜ ᱫᱷᱟᱹᱨᱤᱡ ᱦᱚᱸ ᱵᱟᱭ ᱠᱟᱹᱢᱤ ᱠᱟᱱᱟ ᱪᱮᱫ ᱦᱚᱸ ᱱᱚᱣᱟ ᱜᱚᱨᱢᱮᱱᱴ᱾ ᱛᱮᱬᱩ ᱟᱞᱮ ᱞᱮ ᱫᱟᱹᱵᱤᱭᱮᱜᱼᱟ, ᱟᱞᱮᱭᱟᱜ ᱡᱟᱦᱟᱸ ᱢᱮᱱᱟᱜ ᱛᱟᱞᱮ ᱚᱫᱷᱤᱠᱟᱨ, ᱡᱚᱝᱜᱚᱞ ᱡᱚᱢᱤ ᱨᱮ ᱚᱫᱷᱤᱠᱟᱨ ᱯᱚᱴᱟ, ᱚᱱᱟ ᱯᱚᱴᱟ ᱨᱮ ᱡᱟᱦᱟᱸ ᱞᱮᱠᱟ ᱨᱮ ᱟᱞᱮᱭᱟᱜ ᱢᱮᱱᱟᱜᱼᱟ ᱛᱟᱞᱮ ᱢᱤᱫᱴᱟᱝ ᱜᱷᱚᱨᱚᱰᱤᱦᱚ ᱯᱚᱴᱟ ᱛᱟᱞᱮ ᱱᱤᱦᱟᱹᱛᱤ ᱡᱚᱨᱩᱨᱤ ᱢᱩᱸᱰᱚ ᱜᱩᱸᱡᱤᱵᱟ ᱯᱟᱹᱭ ᱠᱤ᱾ ᱮᱱᱩ ᱛᱟᱭᱚᱢ ᱛᱮ ᱟᱞᱮ ᱡᱟᱦᱟᱸ ᱢᱮᱱᱟᱜ ᱪᱟᱥ ᱨᱮᱭᱟᱜ ᱛᱟᱞᱮ ᱢᱮᱱᱟᱜᱼᱟ, ᱡᱟᱦᱟᱸ ᱚᱫᱷᱤᱠᱟᱨ ᱠᱟᱛᱮ ᱢᱮᱱᱟᱜᱼᱟ ᱛᱟᱞᱮ, ᱢᱟᱜ ᱠᱟᱛᱮ ᱞᱮ ᱥᱮᱫᱟᱭ ᱠᱚᱨᱮ ᱠᱷᱚᱱ ᱢᱮᱱᱟᱜ ᱞᱮᱭᱟ᱾ ᱟᱡᱤ ᱠᱤ ᱦᱩᱭᱩᱜ ᱠᱟᱱᱟ 62-63 ᱢᱚᱥᱤᱦᱟ ᱚᱱᱟ ᱪᱮᱛᱟᱱ ᱠᱚᱨᱮ ᱠᱷᱚᱱ ᱜᱚᱲᱚ ᱦᱟᱲᱟᱢ ᱛᱮᱠᱚ ᱠᱚ ᱢᱟᱜ ᱟᱠᱟᱜᱼᱟ᱾ ᱚᱱᱟ ᱦᱟᱥᱟ ᱱᱤᱛᱚᱜ ᱮ ᱯᱚᱨᱡᱚᱱᱛᱚ ᱜᱚᱵᱷᱢᱮᱱᱴ ᱱᱤᱛᱚᱜ ᱠᱷᱟᱨᱚᱡᱽ ᱥᱟᱱᱟᱭᱮᱫ ᱞᱮᱭᱟ᱾ ᱚᱱᱠᱟᱛᱮ ᱱᱚᱜᱼᱚᱭ ᱪᱩᱰᱩᱜᱚ ᱢᱚᱰᱚ ᱨᱮ ᱱᱤᱛᱚᱜ ᱟᱹᱰᱤ ᱵᱟᱫᱽᱫᱷᱚᱛᱟ ᱟᱠᱟᱨ ᱨᱮᱠᱚ ᱞᱟᱜᱟᱣᱮᱫ ᱞᱮᱭᱟ, ᱢᱟᱱᱮ ᱵᱤᱱᱟᱹ ᱵᱮᱥ ᱤᱭᱟᱹ ᱠᱟᱛᱮ, ᱵᱤᱱᱟᱹ ᱵᱮᱥ ᱢᱟᱱᱮ ᱡᱟᱦᱟᱸ ᱠᱚ ᱢᱮᱱᱟ ᱠᱚ, ᱡᱟᱦᱟᱸ ᱠᱚᱢᱤᱴᱤ ᱡᱟᱦᱟᱸ ᱞᱟᱹᱭᱮᱫᱼᱟ, ᱠᱚᱢᱤᱴᱤ ᱵᱟᱝ ᱫᱩᱲᱩᱵ ᱠᱟᱛᱮ ᱱᱚᱝᱠᱟ ᱠᱚ ᱵᱮᱟᱭᱤᱱ ᱠᱚ ᱠᱟᱹᱢᱤ ᱦᱚᱪᱚ ᱟᱠᱟᱫᱼᱟ ᱠᱚ᱾ ᱵᱤᱱ ᱱᱳᱴᱤᱥ ᱛᱮ᱾ ᱛᱮᱱᱩ ᱟᱞᱮ ᱱᱚᱣᱟ ᱞᱮ ᱵᱤᱨᱳᱫᱷ ᱟᱞᱮ ᱛᱩᱨᱚᱱᱛᱚ ᱵᱷᱟᱵᱮ ᱱᱚᱣᱟ ᱫᱚ ᱥᱚᱨᱠᱟᱨ ᱵᱮᱟᱭᱤᱱ ᱵᱷᱟᱵᱮ ᱱᱚᱣᱟ ᱫᱚ ᱠᱟᱨᱡᱚᱠᱟᱨᱤ ᱱᱚᱣᱟ ᱫᱚ ᱵᱟᱞᱮ ᱯᱟᱹᱛᱭᱟᱹᱜ ᱜᱮᱭᱟ᱾ ᱫᱚᱨᱠᱟᱨ ᱯᱟᱲᱟᱜᱼᱟ ᱟᱜᱟᱢᱤ ᱫᱤᱱ ᱨᱮ ᱨᱟᱡᱽᱡᱚ ᱨᱟᱥᱛᱟ ᱨᱮᱞᱮ ᱟᱬᱜᱚᱱ ᱠᱟᱛᱮ ᱱᱚᱣᱟ ᱫᱟᱹᱵᱤ ᱞᱮ ᱦᱟᱥᱚᱞ ᱠᱟᱛᱷᱟ ᱞᱮ ᱦᱟᱥᱚᱞᱟ᱾ ᱵᱚᱦᱚᱜ ᱠᱚᱴᱟ ᱦᱚᱪᱚᱣᱟᱱ ᱡᱟᱞᱮ ᱦᱟᱥᱟ ᱡᱚᱢᱤ ᱪᱟᱞ ᱵᱟᱞᱮ ᱵᱟᱹᱜᱤᱭᱟ, ᱟᱭᱤᱱ ᱛᱮ ᱨᱮᱦᱚᱸ ᱜᱮ ᱟᱞᱮ ᱡᱤᱵᱚᱱ ᱪᱟᱞᱟᱣ ᱨᱮᱦᱚᱸ ᱜᱮ ᱟᱞᱮᱭᱟᱜ ᱦᱟᱥᱟ ᱫᱚᱞᱮ ᱫᱚᱦᱚᱭ ᱜᱮᱭᱟ, ᱟᱞᱮ ᱡᱮᱢᱚᱱ ᱡᱚᱱᱢᱚ ᱢᱟᱹᱴᱤ ᱠᱚᱞᱮ ᱫᱚᱦᱚᱭ ᱜᱮᱭᱟᱞᱮ᱾ ᱟᱞᱮ ᱪᱩᱰᱩᱜᱚ ᱢᱚᱰᱚ ᱨᱮ ᱡᱟᱦᱟᱸ ᱚᱵᱚᱥᱛᱷᱟ ᱢᱮᱱᱟᱜᱼᱟ, ᱚᱱᱟ ᱚᱧᱪᱚᱞ ᱨᱮ ᱡᱟᱦᱟᱸ ᱪᱚᱱᱫᱚᱠᱟ ᱚᱧᱪᱚᱞ ᱨᱮ ᱥᱟᱨᱟ ᱟᱹᱫᱤᱵᱟᱹᱥᱤ ᱠᱚᱣᱟᱜ ᱱᱚᱣᱟ ᱥᱚᱢᱚᱥᱥᱟ ᱜᱷᱚᱴᱟᱣ ᱟᱠᱟᱱᱟ᱾ ᱛᱮᱱᱩ ᱱᱚᱣᱟ ᱤᱫᱤ ᱠᱟᱛᱮ ᱡᱟᱦᱟᱸ ᱢᱤᱫᱴᱟᱝ ᱛᱩᱞ ᱟᱠᱟᱫᱼᱟ ᱠᱚ, ᱢᱟᱱᱮ ᱨᱟᱡᱽᱡᱚ ᱥᱚᱨᱠᱟᱨ, ᱠᱮᱱᱫᱨᱚ ᱥᱚᱨᱠᱟᱨ, ᱱᱩᱠᱤᱱᱟᱜ ᱵᱟᱫ ᱤᱫᱤ ᱠᱟᱛᱮ ᱱᱚᱣᱟ ᱫᱚ ᱟᱞᱮ ᱞᱮ ᱵᱤᱨᱳᱫᱷᱮᱜᱼᱟ, ᱜᱷᱳᱨ ᱵᱤᱨᱳᱫᱷ ᱢᱮᱱᱛᱮ ᱞᱮ ᱢᱮᱱᱟᱜ ᱠᱟᱱᱟ᱾ ᱱᱚᱣᱟ ᱫᱚ ᱫᱚᱨᱠᱟᱨ ᱯᱚᱲᱮ ᱚᱱᱟ ᱵᱷᱤᱛᱟᱹᱨ ᱨᱮ ᱟᱜᱼᱥᱟᱨ ᱠᱟᱹᱯᱤ ᱟᱛᱮ ᱞᱮ ᱟᱬᱜᱚᱱᱟᱞᱮ, ᱱᱩᱭ ᱥᱚᱨᱠᱟᱨ ᱦᱟᱴᱟᱣ ᱠᱟᱛᱷᱟ ᱞᱮ ᱦᱟᱴᱟᱣᱮᱭᱟ᱾ ᱟᱞᱮ ᱱᱚᱣᱟ ᱛᱟᱞᱮ ᱡᱩᱢᱤᱫ ᱤᱫᱤ ᱠᱟᱛᱮ ᱞᱮ ᱠᱟᱹᱢᱤᱭᱟ, ᱱᱚᱣᱟ ᱟᱞᱮ ᱠᱳᱭᱯᱷᱚᱛ ᱞᱮ ᱮᱢ ᱟᱠᱟᱫ ᱱᱚᱣᱟ ᱫᱚ᱾ ᱱᱤᱭᱟᱹ ଆମର ଦାବି। ଜଙ୍ଗଲ ଅଧିକାରରେ 4 ହେକ୍ଟର ପର୍ଯ୍ୟନ୍ତ ଜମି ପଟ୍ଟା ଦେବା ଆମର ଦାବି। ଆରେ ଗ୍ରାମ ସଭା ଅଧିକାରକୁ କାଢ଼ି ନେବା ବନ୍ଦ କର। ଗ୍ରାମ ସଭା ଅଧିକାରକୁ ଛିନ୍ନ କରିବା ବନ୍ଦ କର। ᱚᱯᱷᱤᱥ ᱥᱟᱢᱱᱟ ᱠᱷᱚᱱ ᱤᱧ ᱜᱮ ᱥᱚᱱᱟᱛᱚᱱ ᱢᱟᱨᱰᱤ᱾ ᱢᱟ ᱛᱚᱵᱮ ᱛᱮᱦᱮᱧ ᱞᱟᱹᱜᱤᱫ ᱛᱮᱫᱚ ᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ᱾